6 ᱫᱤᱱ ᱨᱮᱱᱟᱜ ᱯᱳᱥ ᱢᱮᱞᱟ ᱪᱷᱩᱴᱤ ᱨᱮ ᱚᱲᱟᱜ ᱦᱮᱡ ᱠᱟᱛᱮ ᱜᱩᱯᱤᱧ ᱦᱮᱡ ᱟᱠᱟᱱᱟ᱾ ᱱᱩᱠᱩ ᱫᱚ ᱥᱚᱧᱡᱚᱭ ᱛᱟᱹᱠᱤᱱ ᱨᱮᱱ ᱢᱮᱨᱚᱢ᱾ ᱜᱚᱜᱚ ᱰᱟᱝᱨᱤᱭ ᱟᱹᱜᱩ ᱟᱠᱟᱫ ᱠᱚᱣᱟ ᱟᱨ ᱤᱧ ᱦᱚᱸ ᱩᱱᱤ ᱯᱟᱸᱡᱟᱧ ᱦᱮᱡ ᱟᱠᱟᱱᱟ᱾ ᱟᱨ ᱧᱮᱞ ᱯᱮ, ᱯᱩᱸᱰ ᱜᱮ ᱵᱟᱦᱟ ᱛᱤᱱᱟᱹᱜ ᱢᱚᱡᱽ ᱧᱮᱞᱚᱜ ᱠᱟᱱᱟ᱾ ᱟᱞᱮ ᱫᱚ ᱪᱚᱯᱚᱥ ᱞᱮ ᱢᱮᱛᱟᱜᱼᱟ᱾ ᱟᱯᱮ ᱚᱠᱚᱭ ᱠᱚ ᱪᱮᱫ ᱯᱮ ᱢᱮᱛᱟᱜᱼᱟ, ᱞᱟᱹᱭ ᱯᱮ ᱦᱳᱭ ᱥᱮ᱾ ᱡᱟᱠ ᱜᱮ, ᱜᱚᱜᱚᱧ ᱧᱟᱢ ᱟᱠᱟᱫᱮᱭᱟ, ᱦᱟᱱᱮ ᱦᱟᱸᱰᱮ ᱮᱠᱞᱟ ᱜᱮ ᱫᱩᱲᱩᱵ ᱟᱠᱟᱱᱟ᱾ ᱵᱟᱲᱟᱭ ᱯᱮ, ᱢᱤᱫᱴᱮᱱ ᱚᱠᱛᱚ ᱛᱟᱦᱮᱸ ᱠᱟᱱᱟ, ᱡᱚᱠᱷᱚᱱ ᱱᱚᱣᱟ ᱠᱚᱨᱮ ᱦᱩᱲᱩ ᱠᱚ ᱨᱟᱠᱟᱵ ᱥᱟᱹᱛ ᱟᱠᱟᱫ ᱥᱮ, ᱦᱩᱲᱩ ᱦᱟᱞᱟᱝ ᱞᱮ ᱦᱤᱡᱩᱜ ᱛᱟᱦᱮᱸ ᱠᱟᱱᱟ᱾ ᱱᱚᱣᱟ ᱠᱚᱨᱮ ᱫᱟᱜ ᱟᱨᱮᱡ ᱠᱟᱛᱮ ᱦᱟᱹᱠᱩ ᱞᱮ ᱥᱟᱵ ᱠᱚ ᱛᱟᱦᱮᱸ ᱠᱟᱱᱟ᱾ ᱩᱱ ᱚᱠᱛᱚ ᱢᱮᱨᱚᱢ ᱰᱟᱝᱨᱤ ᱦᱚᱸᱠᱚ ᱛᱟᱦᱮᱸ ᱠᱟᱱᱟ ᱯᱨᱚᱪᱩᱨ᱾ ᱯᱨᱚᱛᱤᱫᱤᱱ ᱥᱮᱛᱟᱜ ᱨᱮ ᱵᱮᱨᱮᱫ ᱠᱟᱛᱮ 9ᱴᱟ 10ᱴᱟ ᱛᱮ ᱥᱟᱹᱛ ᱠᱟᱛᱮ ᱥᱩᱱᱩᱢ, ᱥᱟᱵᱚᱱ ᱟᱨ ᱛᱤᱠᱤᱱ ᱡᱚᱢ ᱞᱟᱹᱜᱤᱫ ᱫᱟᱠᱟ ᱩᱛᱩ ᱥᱟᱵ ᱠᱟᱛᱮ ᱜᱚᱴᱟ ᱠᱩᱞᱦᱤ ᱨᱮᱱ ᱜᱤᱫᱽᱨᱟᱹ ᱠᱚ ᱜᱚᱲᱚᱢ ᱦᱟᱲᱟᱢ ᱜᱚᱲᱚᱢ ᱵᱩᱲᱦᱤ ᱛᱟᱠᱚ ᱥᱟᱞᱟᱜ ᱰᱟᱝᱨᱤ ᱢᱮᱨᱚᱢ ᱞᱮ ᱟᱹᱜᱩ ᱠᱟᱠᱚ ᱠᱟᱱ ᱛᱟᱦᱮᱸ ᱠᱟᱱᱟ ᱱᱚᱛᱮ᱾ ᱡᱮᱦᱮᱛᱩ ᱦᱟᱸᱰᱮ ᱱᱟᱰᱮ ᱛᱩᱲᱤ ᱵᱮᱜᱚᱨ ᱟᱫᱚ ᱠᱳᱱᱳ ᱟᱵᱟᱫ ᱵᱟᱝ ᱛᱟᱦᱮᱱᱟ ᱱᱤᱭᱟᱹ ᱚᱠᱛᱚ, ᱚᱱᱟ ᱠᱷᱟᱹᱛᱤᱨ ᱦᱤᱨᱤᱡ ᱯᱟᱹᱥᱤᱨ ᱢᱮᱨᱚᱢ ᱰᱟᱝᱨᱤ ᱞᱮ ᱟᱲᱟᱜ ᱜᱤᱰᱤ ᱠᱟᱠᱚ ᱠᱟᱱ ᱛᱟᱦᱮᱸ ᱠᱟᱱᱟ᱾ ᱩᱱᱠᱩ ᱦᱚᱸ ᱟᱠᱚ ᱞᱮᱠᱟ ᱠᱚ ᱟᱹᱛᱤᱧ ᱡᱚᱝᱟ ᱟᱨ ᱟᱞᱮ ᱦᱚᱸ, ᱚᱠᱚᱭ ᱠᱚᱫᱚ ᱥᱟᱦᱟᱱᱟᱞᱮ, ᱚᱠᱚᱭ ᱠᱚᱫᱚ ᱠᱷᱮᱞ, ᱟᱨ ᱵᱟᱝᱠᱷᱟᱱ ᱜᱚᱞᱯᱚ ᱠᱚᱢᱟ ᱢᱮᱱᱟᱜ ᱜᱮ᱾ ᱱᱤᱛᱚᱜ ᱞᱮᱠᱟ ᱩᱱ ᱚᱠᱛᱚ ᱱᱩᱱᱟᱹᱜ ᱯᱷᱳᱱ ᱦᱚᱸ ᱵᱟᱝ ᱛᱟᱦᱮᱸ ᱠᱟᱱᱟ, ᱵᱟᱴ ᱢᱤᱫᱴᱟᱝ ᱯᱷᱳᱱ ᱡᱩᱫᱤ ᱡᱟᱦᱟᱸᱭᱮ ᱤᱫᱤᱭᱟ, ᱚᱱᱟ ᱯᱷᱳᱱ ᱨᱮᱜᱮ ᱡᱚᱛᱚ ᱦᱚᱲ ᱵᱷᱤᱰᱤᱭᱳ ᱞᱮ ᱧᱮᱞ ᱛᱟᱦᱮᱸ ᱠᱟᱱᱟ᱾ ᱛᱟᱨᱯᱚᱨ 12ᱴᱟ 1ᱴᱟ ᱵᱟᱡᱟᱣ ᱟᱠᱟᱱ ᱥᱮ ᱛᱩᱯᱩ ᱠᱟᱛᱮ ᱡᱚᱢ ᱛᱟᱦᱮᱱᱟᱞᱮ, ᱩᱛᱩ ᱞᱮ ᱦᱟᱹᱴᱤᱧ ᱦᱟᱯᱟᱴᱤᱧ ᱛᱟᱦᱮᱸᱫ᱾ ᱠᱩᱠᱢᱩ ᱞᱮᱠᱟ ᱛᱟᱦᱮᱸ ᱠᱟᱱᱟ ᱚᱱᱟ ᱠᱚ ᱫᱤᱱ, ᱮᱠᱮᱱ ᱨᱟᱹᱥᱠᱟᱹ᱾ ᱵᱟᱹᱭ ᱵᱟᱹᱭ ᱛᱮ ᱱᱤᱛᱚᱜ ᱚᱠᱛᱚ ᱵᱚᱫᱚᱞᱮᱱᱟ, ᱫᱤᱱ ᱠᱚᱦᱚᱸ ᱚᱠᱟ ᱞᱮᱠᱟ ᱟᱹᱰᱤ ᱡᱚᱴᱤᱞ ᱜᱮ ᱵᱩᱡᱷᱟᱹᱜᱼᱟ᱾ ᱦᱮᱸ ᱥᱮ? ᱚᱠᱚᱭ ᱠᱚᱣᱟᱜ ᱦᱩᱰᱤᱧ ᱵᱮᱞᱟ ᱱᱚᱝᱠᱟ ᱠᱟᱴᱟᱣ ᱟᱠᱟᱱ ᱛᱟᱯᱮᱭᱟ, ᱠᱚᱢᱮᱱᱴ ᱠᱟᱛᱮ ᱞᱟᱹᱭ ᱯᱮ᱾